ᱢᱤᱫᱴᱤᱡ ᱚᱱᱟ ᱠᱟᱛᱷᱟ ᱡᱟᱦᱟᱸ ᱠᱤᱱ ᱞᱟᱹᱭ ᱠᱮᱜᱼᱟ, ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ, ᱡᱮ ᱟᱵᱚᱣᱟᱜ ᱫᱷᱟᱹᱨᱛᱤ ᱫᱚ ᱟᱹᱪᱩᱨᱚᱜ ᱠᱟᱱᱟ᱾ ᱱᱚᱣᱟ ᱫᱚ ᱟᱵᱚ ᱟᱹᱜᱤᱞ ᱦᱟᱯᱲᱟᱢ ᱠᱚ ᱟᱹᱰᱤ ᱢᱟᱲᱟᱝ ᱠᱷᱚᱱ ᱠᱚ ᱵᱟᱰᱟᱭ ᱞᱮᱜᱼᱟ᱾ ᱚᱸᱰᱮ ᱟᱹᱰᱤ ᱪᱮᱨᱦᱟ ᱡᱚᱲᱟᱣ ᱢᱮᱱᱟᱜᱼᱟ᱾ ᱟᱵᱚ ᱵᱚ ᱯᱟᱲᱦᱟᱣ ᱟᱠᱟᱱ ᱜᱮᱭᱟ, ᱜᱟᱞᱤᱞᱤᱭᱳ, ᱡᱟᱦᱟᱸᱭ ᱪᱮ ᱟᱹᱰᱤ ᱢᱟᱨᱟᱝ ᱵᱳᱭᱜᱟᱱᱤᱠ ᱮ ᱛᱟᱦᱮᱸ ᱠᱟᱱᱟ, ᱩᱱᱤ ᱦᱚᱸ ᱵᱟᱭ ᱵᱟᱰᱟᱭ ᱞᱮᱜᱼᱟ ᱡᱮ ᱫᱷᱟᱹᱨᱛᱤ ᱢᱟᱲᱟᱝ ᱮ ᱟᱹᱪᱩᱨᱚᱜ ᱠᱟᱱᱟ ᱪᱮ ᱪᱟᱸᱫᱚ ᱢᱟᱲᱟᱝ ᱮ ᱟᱹᱪᱩᱨᱚᱜ ᱠᱟᱱᱟ᱾ ᱟᱡ ᱦᱚᱸᱭ ᱦᱩᱲᱟᱹᱜ ᱞᱮᱱ ᱛᱟᱦᱮᱸᱫ᱾ ᱛᱟᱭᱚᱢ ᱛᱮ ᱩᱛᱟᱹᱨ ᱟᱡ ᱫᱚᱭ ᱵᱟᱰᱟᱭ ᱞᱮᱜᱼᱟ, ᱵᱟᱝᱟ, ᱪᱟᱸᱫᱚ ᱫᱚᱭ ᱦᱟᱹᱯᱤ ᱜᱮᱭᱟ, ᱫᱷᱟᱹᱨᱛᱤ ᱫᱚᱭ ᱟᱹᱪᱩᱨᱚᱜ ᱠᱟᱱᱟ᱾ ᱮᱱᱠᱷᱟᱱ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱢᱟᱲᱟᱝ ᱠᱷᱚᱱ, ᱡᱟᱦᱟᱸ ᱛᱤᱥ ᱠᱷᱚᱱ ᱱᱚᱣᱟ ᱫᱷᱟᱹᱨᱛᱤ ᱥᱤᱨᱡᱚᱱ ᱟᱠᱟᱱᱟ, ᱚᱱᱟ ᱥᱤᱨᱡᱚᱱᱤᱭᱟᱹ ᱦᱟᱜ ᱠᱟᱹᱢᱤ ᱦᱚᱨᱟ ᱫᱚ ᱟᱹᱰᱤ ᱢᱟᱲᱟᱝ ᱠᱷᱚᱱ ᱠᱚ ᱵᱟᱰᱟᱭ ᱞᱮᱜᱼᱟ᱾ ᱪᱮᱠᱟᱛᱮ? ᱢᱟ ᱦᱟᱸᱜ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ ᱟᱨ ᱟᱹᱜᱤᱞ ᱦᱟᱯᱲᱟᱢ ᱠᱚ ᱩᱭᱦᱟᱹᱨ ᱢᱟ, ᱟᱵᱚ ᱡᱚᱠᱷᱚᱱ ᱵᱚᱸᱜᱟ ᱵᱩᱨᱩ ᱠᱷᱟᱹᱛᱤᱨ ᱵᱚ ᱜᱩᱨᱤᱡᱟ, ᱪᱮᱫ ᱞᱮᱠᱟ ᱵᱚ ᱜᱩᱨᱤᱡᱟ? ᱮᱛᱚᱢ ᱠᱷᱚᱱ ᱠᱚᱧᱮ ᱜᱮ᱾ ᱟᱵᱚ ᱡᱚᱠᱷᱚᱱ ᱥᱤᱭᱳᱜ ᱟᱵᱚ, ᱪᱮᱫ ᱞᱮᱠᱟ ᱵᱚ ᱥᱤᱭᱳᱜᱼᱟ? ᱮᱛᱚᱢ ᱠᱷᱚᱱ ᱠᱚᱧᱮ ᱜᱮ᱾ ᱟᱵᱚ ᱡᱚᱠᱷᱚᱱ ᱮᱱᱚᱜ ᱟᱵᱚ, ᱪᱮᱫ ᱞᱮᱠᱟ ᱵᱚ ᱮᱱᱚᱜᱼᱟ? ᱮᱛᱚᱢ ᱠᱷᱚᱱ ᱠᱚᱧᱮ ᱜᱮ᱾ ᱟᱵᱚ ᱡᱚᱠᱷᱚᱱ ᱵᱚᱸᱜᱟ ᱵᱩᱨᱩᱣᱟᱜ ᱠᱷᱚᱸᱰ ᱵᱚ ᱵᱮᱱᱟᱣᱟ, ᱪᱮᱫ ᱞᱮᱠᱟ ᱵᱚ ᱮᱦᱚᱵᱟ? ᱮᱛᱚᱢ ᱠᱷᱚᱱ ᱠᱚᱧᱮ ᱜᱮ᱾ ᱚᱸᱰᱮ ᱠᱷᱚᱱ ᱜᱮ ᱴᱷᱤᱠᱟᱹᱭ ᱢᱟ, ᱛᱤᱱᱟᱹᱝ ᱟᱹᱜᱤᱞ ᱦᱟᱯᱲᱟᱢ ᱠᱚ ᱟᱵᱚᱨᱤᱱ ᱜᱮᱭᱟᱱᱟᱱ ᱦᱚᱲ ᱠᱚ ᱛᱟᱦᱮᱸ ᱠᱟᱱᱟ᱾ ᱦᱮᱞᱮ ᱪᱮᱫ ᱵᱚ ᱪᱮᱠᱟᱭᱮᱱᱟ? ᱱᱤᱛᱚᱜ ᱟᱵᱚᱨᱤᱱ ᱢᱟᱹᱡᱷᱤ ᱵᱟᱵᱟ ᱵᱚ ᱢᱮᱛᱟ ᱠᱚ ᱠᱟᱱᱟ ᱵᱚᱠᱟ ᱢᱟᱹᱡᱷᱤ, ᱪᱮᱫ ᱦᱚᱸ ᱵᱟᱠᱚ ᱵᱟᱲᱟᱭᱟ᱾ ᱢᱟᱡᱽ ᱦᱟᱛᱟᱝ ᱦᱚᱲ ᱜᱮ ᱛᱟᱵᱚ ᱢᱟᱹᱡᱷᱤ ᱵᱟᱵᱟ, ᱟᱨ ᱱᱟᱭᱟ ᱵᱚᱸᱜᱟ ᱵᱩᱨᱩ ᱠᱟᱹᱢᱤ ᱡᱟᱦᱟᱸᱭ ᱥᱩᱥᱟᱹᱨᱟᱭ, ᱩᱱᱤ ᱜᱮ ᱱᱟᱭᱠᱮ ᱵᱟᱵᱟ᱾ ᱚᱱᱟᱛᱮ ᱥᱟᱶ ᱥᱟᱶ ᱢᱮᱱᱟᱜ ᱵᱚᱱᱟ, ᱚᱱᱟᱛᱮ ᱟᱵᱚᱣᱟᱜ ᱥᱟᱶᱛᱟ ᱩᱭᱦᱟᱹᱨᱚᱜ ᱢᱟ, ᱟᱞᱚᱵᱚᱱ ᱦᱤᱲᱤᱧ ᱢᱟ᱾ ᱛᱤᱠᱤᱱ ᱨᱤᱱ ᱜᱚᱲᱚᱢ ᱠᱚᱲᱟ ᱵᱷᱤᱢᱣᱟᱨ ᱢᱩᱨᱢᱩ ᱜᱚᱢᱠᱮ ᱛᱤᱠᱤᱱ ᱟᱹᱰᱤ ᱫᱟᱢᱟᱱ ᱠᱟᱛᱷᱟ ᱠᱤᱱ ᱞᱟᱹᱭᱟᱫ ᱵᱚᱱᱟ᱾ ᱥᱟᱹᱨᱤᱜᱮ ᱟᱵᱚᱣᱟᱜ ᱪᱤᱠᱤ ᱛᱮᱵᱚ ᱚᱞ ᱞᱮ ᱮᱱᱟᱝ ᱟᱵᱚᱣᱟᱜ ᱡᱚᱛᱚᱣᱟᱜ, ᱟᱵᱚᱣᱟᱜ ᱟᱹᱨᱤᱪᱟᱹᱞᱤ, ᱨᱟᱭᱨᱤᱛ ᱡᱚᱛᱚᱣᱟᱜ ᱵᱚ ᱪᱮᱫᱚᱜᱼᱟ᱾ ᱚᱱᱟᱛᱮ ᱪᱤᱠᱤ ᱵᱚ ᱟᱯᱱᱟᱨ ᱢᱟ᱾ ᱚᱱᱟᱛᱮ ᱜᱩᱨᱩ ᱜᱚᱢᱠᱮ ᱛᱟᱹᱠᱤᱱ ᱦᱚᱸᱠᱤᱱ ᱢᱮᱱ ᱞᱮᱫ ᱜᱮᱭᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱤᱠᱟᱹ ᱞᱤᱧ ᱠᱷᱚᱡᱚᱜ ᱠᱟᱱᱟ, ᱫᱚᱦᱲᱟ ᱯᱟᱨᱥᱮᱛ ᱞᱤᱧ ᱱᱮᱦᱚᱨ ᱠᱮᱫᱮᱭᱟ᱾ ᱡᱮᱢᱚᱱ ᱱᱤᱛᱚᱜ ᱟᱵᱚ ᱵᱟᱯᱞᱟᱜ ᱠᱟᱱ ᱜᱮᱭᱟ ᱵᱚᱱ, ᱜᱤᱨᱟᱹ ᱵᱚᱱ ᱛᱚᱞᱮᱫ ᱜᱮᱭᱟ, ᱜᱟᱹᱴᱮᱫ ᱜᱮᱭᱟ ᱵᱚᱱ, ᱟᱫᱽᱣᱟ ᱪᱟᱣᱞᱮ ᱥᱟᱥᱟᱝ ᱥᱩᱛᱟᱹᱢ ᱛᱮᱵᱚᱱ ᱜᱤᱨᱟᱹ ᱵᱚᱱ ᱛᱚᱞᱮᱫ ᱜᱮᱭᱟ᱾ ᱢᱮᱱᱠᱷᱟᱱ ᱵᱟᱯᱞᱟᱜ ᱨᱮ ᱠᱟᱨᱰ ᱦᱚᱸᱵᱚᱱ ᱪᱷᱟᱯᱟᱭᱮᱫ ᱜᱮᱭᱟ᱾ ᱠᱟᱨᱰ ᱨᱮ ᱪᱮᱫ ᱵᱚᱱ ᱚᱞᱮᱜᱼᱟ? ᱚᱸᱰᱮ ᱢᱤᱫᱴᱤᱡ ᱦᱟᱹᱛᱤ ᱵᱚᱦᱚᱜ ᱤᱧ ᱧᱮᱞᱮᱜᱼᱟ ᱟᱨ ᱚᱝ ᱯᱨᱚᱡᱟᱯᱚᱛᱤᱭᱟᱜ ᱱᱟᱢᱟ᱾ ᱟᱫᱚ ᱦᱤᱛᱟᱹᱞ ᱡᱩᱫᱤ ᱵᱚᱱ ᱯᱟᱲᱦᱟᱣᱟ, ᱟᱵᱚ ᱫᱷᱚᱨᱚᱢ ᱪᱮᱛᱟᱱ ᱛᱮᱦᱚᱸ ᱚᱱᱟ ᱟᱲᱟᱝ ᱫᱚ ᱢᱮᱱᱟᱜ ᱜᱮᱭᱟ᱾ ᱡᱤᱣᱤ ᱨᱮᱢᱟ ᱟᱢ ᱢᱟ ᱟᱨᱦᱚᱸ ᱫᱷᱚᱨᱚᱢ ᱪᱮᱛᱟᱱ ᱛᱮ ᱡᱩᱨᱤ ᱡᱚᱛᱟ ᱠᱷᱮᱢᱟᱣ ᱞᱟᱹᱜᱤᱫ ᱪᱷᱟᱸᱫᱟᱢ ᱜᱟᱜ ᱟᱠᱟᱫ᱾ ᱚᱱᱟ ᱚᱞ ᱠᱷᱟᱱ ᱫᱚ ᱪᱮᱫ ᱵᱟᱹᱲᱤᱡᱚᱜ ᱛᱮ? ᱟᱫᱚ ᱢᱮᱱᱟ ᱵᱟᱭ ᱜᱮ ᱚᱱᱠᱟ, ᱥᱟᱫᱟ ᱠᱟᱨᱰ ᱠᱤᱨᱤᱧ ᱢᱮ ᱟᱨ ᱪᱷᱟᱯᱟᱭ ᱢᱮ ᱟᱨ ᱟᱢᱟᱜ ᱪᱤᱠᱤ ᱛᱮ ᱪᱷᱟᱯᱟᱭ ᱢᱮ᱾ ᱚᱝ ᱯᱨᱚᱡᱟᱯᱚᱛᱤᱭᱟ ᱠᱚᱫᱚ ᱵᱟᱝᱟ, ᱚᱱᱠᱟᱱ ᱠᱟᱴᱴᱟᱨ ᱦᱩᱭᱩᱜ ᱫᱚᱨᱠᱟᱨ᱾ ᱤᱠᱟᱹ ᱠᱟᱹᱧ ᱟᱯᱮ, ᱫᱚᱦᱲᱟᱧ ᱨᱮᱡ ᱠᱮᱫᱟ ᱯᱟᱨᱥᱮᱛ ᱜᱚᱢᱠᱮ᱾ ᱟᱹᱰᱤ ᱟᱹᱰᱤ ᱥᱟᱨᱦᱟᱣ ᱵᱷᱤᱢᱣᱟᱨ ᱜᱚᱢᱠᱮ᱾ ᱚᱱᱟᱛᱮ ᱡᱟᱹᱛᱤ ᱛᱟᱢ, ᱫᱷᱚᱨᱚᱢ ᱛᱟᱢ, ᱩᱨᱩᱢ ᱛᱟᱢ, ᱩᱨᱩᱢ ᱛᱟᱢ, ᱪᱤᱠᱤ ᱛᱟᱢ, ᱯᱟᱹᱨᱥᱤ ᱛᱟᱢ, ᱞᱟᱦᱟᱭ ᱛᱟᱢ, ᱞᱟᱦᱟᱭ ᱛᱟᱢ᱾ ᱚᱱᱟ ᱛᱮᱠᱚ ᱢᱮᱱᱟ, ᱡᱟᱦᱟᱸᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ, ᱡᱟᱦᱟᱸᱭ ᱛᱤᱨᱮ ᱵᱟᱱᱟᱢ, ᱩᱱᱤ ᱛᱤᱨᱮ ᱦᱚᱲ ᱠᱚ, ᱡᱟᱦᱟᱸᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱚᱱᱟᱛᱮ ᱪᱤᱠᱤ ᱵᱚ ᱟᱯᱱᱟᱨ ᱢᱟ᱾ ᱱᱤᱛᱚᱝ ᱞᱤᱧ ᱱᱮᱦᱚᱨ ᱠᱤᱱᱟ ᱜᱟᱶᱛᱟ ᱨᱤᱱ ᱥᱩᱛᱨᱮᱛ ᱜᱚᱢᱠᱮ, ᱛᱚ ᱟᱹᱠᱤᱱ ᱱᱮᱦᱚᱨ ᱢᱟᱲᱟᱝ ᱨᱮ ᱢᱟᱹᱡᱷᱤ ᱵᱟᱵᱟ ᱠᱚ ᱟᱨ ᱵᱟᱝᱢᱟ ᱯᱟᱨᱜᱟᱱᱟ ᱵᱟᱵᱟ ᱠᱚ ᱵᱟᱰᱟᱭ ᱡᱚᱝ ᱠᱟᱛᱷᱟ ᱠᱟᱱᱟ, ᱱᱚᱣᱟ ᱡᱚ ᱟᱹᱫᱤᱵᱟᱹᱥᱤ ᱥᱮᱱᱮᱞᱮᱫ, ᱯᱚᱱᱚᱛ ᱟᱹᱨᱤ ᱟᱹᱫᱤᱵᱟᱹᱥᱤ ᱥᱮᱱᱮᱞᱮᱫ, ᱱᱚᱣᱟ ᱦᱚᱸᱭ ᱴᱷᱟᱹᱣᱠᱟᱹ ᱟᱠᱟᱫᱼᱟ, ᱡᱟᱦᱟᱸ 1977 ᱥᱟᱞ ᱨᱮ ᱵᱮᱛᱠᱩᱸᱫᱽᱨᱤ ᱰᱟᱹᱦᱤ ᱨᱮ ᱡᱟᱦᱟᱸ ᱨᱤᱡᱚᱞᱩᱥᱚᱱ ᱯᱟᱥ ᱞᱮᱱᱟ, ᱚᱱᱠᱟᱜᱮ ᱚᱱᱟ ᱞᱮᱠᱟᱱᱟᱜ ᱠᱟᱹᱢᱤ ᱦᱚᱨᱟ ᱜᱮ ᱦᱟᱸᱜ ᱱᱚᱰᱮ ᱦᱚᱸ ᱟᱯᱮ ᱠᱚ ᱤᱫᱤ ᱠᱟᱛᱮ ᱯᱟᱥᱚᱜᱼᱟ᱾ ᱚᱱᱟᱛᱮ ᱦᱟᱸᱜ ᱟᱯᱮ ᱦᱚᱸ ᱫᱟᱣ ᱞᱮ ᱮᱢᱟ ᱯᱮᱭᱟ, ᱟᱯᱮᱭᱟᱜ ᱠᱤᱪᱷᱤ ᱜᱩᱱᱢᱟᱱ